ᱠᱟᱛᱮ, ᱵᱮᱡᱷᱟ ᱵᱟᱡᱟᱣ ᱠᱟᱛᱮ, ᱚᱠᱟ ᱞᱮᱠᱟ ᱱᱟᱦᱟᱜ ᱚᱱᱟ ᱵᱮᱡᱷᱟ ᱜᱚᱜ ᱤᱫᱤ ᱦᱩᱭᱩᱜᱼᱟ, ᱚᱱᱟ ᱱᱟᱦᱟᱜ ᱯᱮ ᱧᱮᱞᱟ᱾ ᱱᱤᱛᱚᱜ ᱫᱚ ᱱᱚᱜᱼᱚᱭ ᱵᱚᱸᱜᱟ ᱵᱩᱨᱩ ᱠᱟᱹᱢᱤ ᱜᱮ ᱪᱟᱞᱟᱜ ᱠᱟᱱᱟ᱾ ᱛᱟᱨᱯᱚᱨᱮ ᱱᱟᱦᱟᱜ ᱱᱟᱭᱠᱮ ᱦᱚᱸ ᱠᱟᱱᱟᱭ᱾ ᱯᱚᱴᱚᱢ ᱨᱮᱜᱮ᱾ ᱫᱮ, ᱟᱹᱜᱩ ᱛᱟᱞᱟᱝ ᱫᱮ, ᱯᱩᱡᱟᱹ ᱦᱩᱭᱩᱜᱼᱟ᱾ ᱟᱜ ᱥᱟᱨ ᱠᱟᱹᱴᱤᱡ ᱥᱤᱸᱫᱩᱨᱟᱜ ᱦᱩᱭᱩᱜᱼᱟ ᱚᱸᱰᱮ᱾ ᱥᱤᱸᱫᱩᱨ ᱞᱟᱜᱟᱜ ᱢᱮ᱾ ᱥᱟᱹᱞ ᱫᱟᱹᱲ ᱦᱚᱪᱚ ᱵᱟᱝ ᱜᱟᱱᱚᱜᱼᱟ᱾ ᱱᱤᱛᱚᱜ ᱫᱚ ᱵᱚᱸᱜᱟ ᱵᱩᱨᱩ ᱥᱟᱹᱛ ᱮᱱᱟ᱾ ᱟᱫᱚ ᱱᱚᱜᱼᱚᱭ ᱥᱤᱠᱟᱹᱨᱤᱭᱟᱹ ᱠᱚᱣᱟᱜ ᱟᱜᱼᱥᱟᱨ ᱨᱮ ᱠᱟᱹᱴᱤᱡ ᱵᱚᱸᱜᱟ ᱵᱩᱨᱩ ᱥᱟᱨᱮᱡ ᱥᱤᱸᱫᱩᱨ ᱠᱚ ᱠᱟᱹᱴᱤᱡ ᱱᱟᱦᱟᱜ ᱞᱟᱜᱟᱣ ᱧᱚᱜᱟᱜ ᱠᱟᱱᱟ᱾ ᱤᱱᱟᱹ ᱯᱚᱨᱮ ᱱᱟᱦᱟᱜ ᱟᱫᱚ ᱥᱤᱠᱟᱹᱨᱤᱭᱟᱹ ᱠᱚ ᱫᱟᱣ ᱮ ᱟᱲᱟᱜ ᱟᱠᱚᱣᱟ ᱵᱮᱡᱷᱟ ᱛᱩᱧ ᱞᱟᱹᱜᱤᱫ᱾ ᱚᱠᱚᱭ ᱱᱟ ᱯᱤᱴᱷᱟᱹᱭ ᱛᱩᱧ ᱛᱟᱵᱟ, ᱩᱱᱤ ᱜᱮ ᱯᱷᱟᱥᱴ ᱯᱨᱟᱭᱤᱡᱽ᱾ ᱯᱟᱨᱚᱢ ᱪᱟᱞᱟᱜ᱾ ᱦᱮᱸ, ᱚᱱᱮ ᱛᱚ ᱦᱚᱞᱟ ᱢᱟᱦᱫᱮᱨ᱾ ᱡᱩᱫᱤ ᱵᱟᱢ ᱮᱱᱡᱚᱭ ᱫᱟᱲᱮᱭᱟᱜᱼᱟ, ᱛᱟᱦᱞᱮᱢ ᱞᱚᱥ ᱮᱱᱟ᱾ ᱥᱤᱠᱟᱹᱨᱤᱭᱟᱹ ᱠᱚ ᱫᱚᱢᱮ ᱛᱩᱛᱩᱧ ᱠᱚ ᱪᱷᱩᱴᱟᱹᱣ ᱠᱟᱱᱟ ᱱᱤᱛᱚᱜ ᱫᱚ᱾ ᱮᱴᱟᱜ ᱜᱮ᱾ ᱮᱴᱟᱜ ᱜᱮ᱾ ᱚᱱᱮ ᱛᱟᱨᱟ ᱵᱮᱡᱷᱟ, ᱚᱱᱮ ᱠᱚ ᱵᱤᱫ ᱟᱠᱟᱫ᱾ ᱟᱨ ᱱᱮᱛᱟᱨ᱾ ᱚᱦ ᱦᱚ ᱦᱚ, ᱠᱟᱹᱡ ᱛᱩᱞᱩᱝ ᱫᱟᱨᱮᱭᱮᱱᱟ᱾ ᱡᱟᱸᱜᱟ ᱯᱷᱮᱰ ᱨᱮᱢ ᱜᱤᱰᱤ᱾ ᱟᱨ ᱪᱟᱵᱟᱭᱮᱱ ᱛᱟᱢᱟ? ᱯᱮᱭᱟ ᱜᱮᱢ ᱟᱹᱜᱩ ᱞᱮᱫᱟ? ᱵᱚᱱᱫᱚ ᱦᱟᱛᱟᱲ ᱠᱟᱹᱛᱤᱧ ᱢᱮ᱾ ᱵᱚᱱᱫᱚ ᱠᱟᱹᱫᱟᱹᱧ᱾ ᱵᱷᱤᱰᱤᱭᱳ ᱯᱮᱭᱟ ᱠᱟᱱᱟ ᱭᱟ᱾ ᱠᱚᱲᱟ ᱠᱚ ᱵᱷᱤᱰᱤᱭᱳ, ᱵᱷᱤᱰᱤᱭᱳ ᱯᱮ, ᱵᱷᱤᱰᱤᱭᱳ ᱯᱮ᱾ ᱯᱚᱠᱮᱴ ᱨᱮᱧ ᱥᱟᱢᱵᱟᱣ ᱟᱠᱟᱫ᱾ ᱤᱠᱲᱩᱢ ᱠᱟᱛᱮ ᱢᱟᱨᱟᱣ ᱯᱮ, ᱤᱠᱲᱩᱢ ᱠᱟᱛᱮ᱾ ᱵᱟᱝ, ᱢᱤᱫ ᱫᱷᱟᱣ ᱨᱮ ᱥᱮ ᱟᱢ ᱤᱠᱲᱩᱢᱚᱜᱼᱟ, ᱢᱟᱲᱟᱝ ᱫᱚ ᱫᱩᱲᱩᱵ ᱠᱟᱛᱮ ᱛᱟᱨᱯᱚᱨᱮ ᱤᱠᱲᱩᱢ ᱫᱚ᱾ ᱩᱱ ᱫᱚ ᱤᱠᱲᱩᱢ ᱦᱩᱭᱩᱜᱼᱟ᱾ ᱚᱠᱚᱭ ᱱᱩᱭ ᱠᱮᱞᱟ ᱰᱤᱰᱤ ᱡᱟᱦᱟᱸᱭ ᱞᱟᱹᱭ ᱠᱟᱫᱟ ᱠᱟᱛᱷᱟ ᱵᱟᱭ ᱞᱟᱹᱭ ᱠᱟᱫᱟ᱾ ᱯᱷᱟᱴᱟᱣ ᱛᱮ ᱜᱮᱞᱮ ᱵᱮᱜᱽ ᱨᱮᱜᱮ ᱢᱮᱱᱟᱜᱼᱟ᱾ ᱵᱤᱨᱤ ᱵᱤᱨᱤ ᱠᱚ ᱥᱮᱸᱫᱽᱨᱟ, ᱵᱤᱨᱤ ᱵᱤᱨᱤ ᱠᱚ ᱜᱤᱨᱟᱹ ᱠᱮᱫᱟ, ᱜᱚᱴᱟ ᱵᱤᱨᱤ ᱠᱚ ᱜᱤᱨᱟᱹ ᱠᱮᱫᱟ ᱫᱚ᱾ ᱥᱟᱹᱨᱤᱜᱮ? ᱰᱩᱝᱜᱩᱨᱤ ᱵᱟᱠᱚ ᱜᱤᱨᱟᱹ ᱮᱭ, ᱪᱷᱚᱵᱤ ᱭᱟ ᱛᱩᱞᱟᱹᱣ ᱢᱮᱥᱮ᱾ ᱪᱷᱚᱵᱤ ᱛᱩᱞᱟᱹᱣ ᱢᱮ᱾ ᱪᱷᱚᱵᱤ ᱛᱩᱞᱟᱹᱣ᱾ ᱢᱟ, ᱱᱚᱣᱟ ᱫᱚ ᱟᱵᱚ ᱢᱟᱹᱡᱷᱤ ᱵᱟᱵᱟ ᱛᱟᱵᱚᱱ, ᱢᱟ, ᱱᱟᱭᱠᱮ ᱵᱟᱵᱟ ᱛᱟᱵᱚᱱ᱾ ᱱᱚᱣᱟ ᱫᱚ ᱟᱢᱟᱜ ᱢᱟᱹᱱ᱾ ᱫᱮᱞᱟ᱾ ᱛᱟᱦᱞᱮ ᱦᱤᱡᱩᱜ ᱵᱤᱱ ᱫᱟᱫᱟ᱾ ᱞᱟᱫᱮᱭᱟ ᱵᱤᱱ᱾ ᱦᱮᱸ? ᱢᱟ, ᱱᱩᱭ ᱫᱚ ᱱᱟᱦᱟᱜ ᱟᱵᱚ ᱱᱟᱭᱠᱮ ᱦᱚᱸ ᱡᱚᱜᱽ ᱢᱟᱹᱡᱷᱤᱭᱟᱜ ᱮ ᱠᱟᱹᱢᱤ ᱠᱮᱫ ᱛᱟᱵᱚᱱᱟ, ᱚᱱᱟ ᱞᱮᱠᱟᱛᱮ ᱱᱩᱭ ᱫᱚ ᱱᱟᱦᱟᱜ ᱢᱤᱫᱴᱟᱝ ᱥᱟᱨᱦᱟᱣ ᱞᱮᱠᱟᱛᱮ ᱵᱚ ᱪᱟᱞ ᱟᱫᱮᱭᱟ᱾ ᱟᱫᱚ ᱱᱤᱛᱚᱜ ᱫᱚ ᱱᱟᱦᱟᱜ ᱱᱚᱜᱼᱚᱭ ᱡᱮ ᱥᱮᱨᱣᱟ ᱟᱹᱨᱤ ᱥᱤᱧ ᱥᱟᱠᱨᱟᱛ ᱵᱮᱡᱷᱟ ᱵᱚ ᱵᱤᱫ ᱞᱮᱜᱼᱟ ᱥᱟᱸᱛᱨᱟᱜᱟᱹᱪᱷᱤ ᱦᱟᱣᱲᱟ ᱢᱟᱹᱡᱷᱤ ᱢᱟᱰᱣᱟ ᱯᱟᱦᱴᱟ ᱥᱮᱱ ᱠᱷᱚᱱ, ᱟᱫᱚ ᱱᱚᱣᱟ ᱵᱮᱡᱷᱟ ᱱᱟᱦᱟᱜ ᱥᱤᱠᱟᱹᱨᱤᱭᱟᱹ ᱢᱟ ᱟᱹᱰᱤ ᱦᱚᱲ ᱜᱮᱠᱚ ᱛᱩᱧᱟ, ᱥᱮᱸᱫᱽᱨᱟ ᱦᱚᱸ ᱟᱹᱰᱤ ᱦᱚᱲ ᱜᱮᱵᱚ ᱥᱮᱱᱚᱜᱼᱟ, ᱢᱮᱱᱠᱷᱟᱱ ᱥᱟᱱᱟᱢ ᱥᱤᱠᱟᱹᱨᱤᱭᱟᱹ ᱜᱮ ᱥᱟᱹᱞ ᱥᱟᱨᱟᱢ ᱠᱚ ᱜᱚᱡ ᱠᱚᱣᱟ, ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸᱭ ᱠᱚᱣᱟᱜ ᱨᱤᱥᱤᱢ ᱢᱮᱱᱟᱜᱼᱟ ᱥᱮ ᱢᱚᱞᱚᱝ ᱡᱚᱥ ᱢᱮᱱᱟᱜᱼᱟ, ᱚᱱᱠᱟᱱ ᱠᱚ ᱥᱤᱠᱟᱹᱨᱤᱭᱟᱹ ᱠᱚᱜᱮ ᱥᱟᱹᱞ ᱥᱟᱨᱟᱢ ᱫᱚᱠᱚ ᱜᱚᱡ ᱠᱚᱣᱟ᱾ ᱟᱫᱚ ᱚᱱᱠᱟ ᱞᱮᱠᱟ ᱛᱮᱜᱮ ᱛᱮᱦᱮᱧᱟᱜ ᱱᱚᱣᱟ ᱥᱮᱨᱣᱟ ᱟᱹᱨᱤ ᱵᱮᱡᱷᱟ ᱫᱚ ᱢᱟᱲᱟᱝ ᱨᱮ ᱵᱟᱡᱟᱣ ᱟᱠᱟᱫ ᱛᱟᱵᱚᱱᱟᱭ ᱥᱮᱢᱚᱞ ᱥᱚᱨᱮᱱ᱾ ᱟᱫᱚ ᱩᱱᱤ ᱜᱮ ᱱᱟᱦᱟᱜ ᱱᱤᱛᱚᱜ ᱫᱚ ᱢᱟᱲᱟᱝ ᱥᱤᱨᱯᱟᱹ ᱵᱚ ᱪᱟᱞᱟᱭ ᱠᱟᱱᱟ᱾ ᱫᱮᱞᱟ᱾ ᱢᱟᱹᱡᱷᱤ ᱵᱟᱵᱟ ᱚᱠᱚᱭ ᱪᱟᱞᱟᱭ ᱠᱟᱱᱟ ᱠᱟᱹᱴᱤᱡ ᱤᱥᱤᱱ ᱞᱟᱹᱭᱟᱜ ᱢᱮ᱾ ᱯᱟᱨᱟᱱᱤᱠ ᱵᱟᱵᱟ᱾ ᱱᱚᱣᱟ ᱥᱤᱨᱯᱟᱹ ᱫᱚᱭ ᱪᱟᱞᱮᱜᱼᱟ ᱱᱚᱣᱟ ᱢᱟᱹᱡᱷᱤ ᱢᱟᱰᱣᱟ ᱨᱤᱱᱤᱡ ᱯᱟᱨᱟᱱᱤᱠ ᱵᱟᱵᱟ ᱵᱩᱰᱤᱞᱟᱞ ᱥᱚᱨᱮᱱ᱾ ᱡᱚᱦᱟᱨ, ᱡᱚᱦᱟᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱠᱚᱭ ᱠᱚ ᱵᱟᱡᱟᱣ ᱠᱮᱫᱟ? ᱥᱚᱨᱮᱱ ᱦᱚᱲ᱾ ᱥᱚᱨᱮᱱ ᱥᱤᱯᱟᱹᱦᱤ ᱦᱚᱲ᱾ ᱥᱚᱨᱮᱱ ᱫᱚ ᱥᱤᱯᱟᱹᱦᱤ ᱦᱚᱲ ᱠᱟᱱᱟ ᱠᱚ ᱛᱚ᱾ ᱫᱷᱩᱛᱤ ᱫᱟᱹᱦᱲᱤ ᱛᱮ ᱱᱟᱦᱟᱜ ᱩᱱᱤ ᱫᱚᱵᱚ ᱢᱟᱹᱱ ᱠᱮᱫᱮᱭᱟ᱾ ᱢᱮᱫ ᱛᱚᱞ ᱛᱟᱭ ᱢᱮ ᱥᱮ, ᱤᱱᱟᱹ ᱠᱷᱟᱱ ᱦᱮᱸ, ᱢᱮᱫ ᱛᱚᱞ ᱛᱟᱭ ᱢᱮ, ᱡᱚᱛᱚ ᱧᱮᱞ ᱧᱟᱢᱟ᱾ ᱟᱪᱪᱷᱟ, ᱫᱚᱥᱟᱨ ᱱᱟᱦᱟᱜ ᱡᱟᱦᱟᱸᱭ ᱴᱚᱴᱟ ᱥᱟᱹᱞ ᱡᱚᱠᱷᱚᱱ ᱱᱟᱦᱟᱜ ᱡᱟᱦᱟᱸᱭ ᱛᱩᱧ ᱵᱷᱤᱸᱫᱟᱹᱲ ᱠᱮᱫᱮᱭᱟ, ᱵᱷᱤᱸᱫᱟᱹᱲ ᱟᱠᱟᱱ ᱥᱟᱹᱞ, ᱩᱱᱤ ᱢᱟᱭ ᱫᱟᱹᱲ ᱜᱮᱭᱟ᱾ ᱢᱟᱭᱟᱢ ᱫᱚ ᱡᱚᱨᱚᱜ ᱠᱟᱱ ᱜᱮᱭᱟ᱾ ᱫᱟᱹᱲ ᱟᱠᱟᱫ ᱥᱟᱹᱞ, ᱩᱱᱤ ᱫᱚ ᱟᱨᱦᱚᱸ ᱠᱟᱹᱯᱤ ᱵᱟᱝ ᱟᱜᱼᱥᱟᱨ ᱫᱚᱠᱚ ᱞᱟᱜᱟᱣ ᱜᱮᱭᱟ ᱥᱤᱠᱟᱹᱨᱤᱭᱟᱹ ᱫᱚ, ᱵᱟᱝᱠᱷᱟᱱ ᱩᱱᱤ ᱢᱟᱭ ᱫᱟᱹᱲᱟ᱾ ᱟᱫᱚ ᱫᱚᱥᱟᱨ ᱡᱟᱦᱟᱸᱭ ᱥᱟᱨᱮ ᱞᱟᱜᱟᱣ ᱟᱠᱟᱫ ᱛᱟᱵᱚᱱᱟ, ᱩᱱᱤ ᱫᱚ ᱱᱟᱦᱟᱜ ᱚᱠᱚᱭ ᱟᱵᱚ? ᱞᱚᱠᱠᱷᱤ᱾ ᱞᱚᱠᱠᱷᱤ ᱢᱩᱨᱢᱩ, ᱩᱱᱤ ᱱᱟᱦᱟᱜ ᱚᱱᱟ ᱴᱚᱴᱷᱟ ᱞᱮᱠᱟᱛᱮ ᱩᱱᱤ ᱦᱚᱸ ᱥᱤᱨᱯᱟᱹ ᱵᱚ ᱪᱟᱞᱟᱭ ᱠᱟᱱᱟ᱾ ᱥᱤᱨᱯᱟᱹ ᱫᱚ ᱱᱟᱦᱟᱜ ᱪᱟᱞᱟᱭ ᱠᱟᱱ ᱛᱟᱵᱚᱱᱟᱭ᱾ ᱢᱟᱹᱡᱷᱤ ᱵᱟᱵᱟ ᱦᱚᱸᱭ ᱪᱟᱞ ᱫᱟᱲᱮᱭᱟᱜ ᱜᱮᱭᱟ, ᱵᱟᱝ ᱚᱥᱩᱵᱤᱫᱷᱟ᱾ ᱢᱟᱹᱡᱷᱤ ᱵᱟᱵᱟ᱾ ᱵᱷᱟᱜᱽᱱᱟ᱾ ᱦᱳᱭ, ᱦᱳᱭ ᱛᱚ᱾ ᱦᱳᱭ ᱛᱚ, ᱢᱟᱹᱡᱷᱤ ᱦᱚᱸᱭ ᱪᱟᱞ ᱫᱟᱲᱮᱭᱟᱜ ᱜᱮᱭᱟ᱾ ᱦᱮᱸ, ᱴᱷᱤᱠ ᱜᱮᱭᱟ᱾ ᱦᱟᱯᱮ, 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 ᱥᱚᱡᱷᱮ ᱦᱟᱯᱮ, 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 ᱥᱚᱡᱷᱮ ᱦᱚᱪᱚᱣᱟᱱ᱾ ᱦᱮᱸ᱾ ᱟᱪᱪᱷᱟ᱾ ᱟᱪᱪᱷᱟ᱾ ᱥᱟᱨᱦᱟᱣ ᱜᱮ᱾ ᱦᱚᱴᱚ ᱠᱟᱜᱼᱟ᱾ ᱱᱚᱣᱟ ᱥᱮᱨᱣᱟ ᱟᱹᱨᱤ ᱨᱮᱱᱟᱜ ᱠᱟᱹᱦᱱᱤ ᱫᱚ ᱟᱹᱰᱤ ᱢᱟᱨᱟᱝᱟ᱾ ᱱᱚᱣᱟ ᱠᱟᱹᱦᱱᱤ ᱫᱚ ᱞᱟᱹᱭ ᱫᱚ ᱵᱟᱭ ᱢᱩᱪᱟᱹᱫᱚᱜᱼᱟ᱾ ᱛᱚᱵᱮ ᱱᱚᱜᱼᱚᱭ ᱦᱟᱯᱲᱟᱢ ᱠᱚ ᱡᱟᱦᱟᱸ ᱞᱮᱠᱟ ᱥᱤᱧ ᱥᱟᱠᱨᱟᱛ ᱨᱮ ᱵᱮᱡᱷᱟ ᱠᱚ ᱛᱩᱧ ᱟᱹᱜᱩ ᱟᱠᱟᱫᱼᱟ, ᱟᱵᱚ ᱦᱚᱸ ᱚᱱᱟ ᱥᱮᱨᱣᱟ ᱟᱹᱨᱤ ᱵᱚ ᱥᱟᱵ ᱫᱚᱦᱚ ᱟᱠᱟᱫᱼᱟ᱾ ᱚᱱᱠᱟ ᱞᱮᱠᱟ ᱛᱮᱜᱮ ᱜᱚᱴᱟ ᱢᱮᱱ ᱜᱟᱱᱚᱜᱼᱟ, ᱵᱷᱟᱨᱚᱛ ᱫᱤᱥᱚᱢ ᱨᱮ ᱠᱷᱮᱨᱣᱟᱞ ᱦᱚᱯᱚᱱ ᱠᱚᱫᱚ ᱦᱚᱞᱟ ᱫᱚ ᱥᱟᱠᱨᱟᱛ ᱮᱱᱟ ᱵᱚ, ᱦᱚᱞᱚᱝ ᱦᱩᱲᱩᱝ ᱥᱟᱠᱨᱟᱛ, ᱛᱮᱦᱮᱧ ᱫᱚ ᱥᱤᱧ ᱥᱟᱠᱨᱟᱛ ᱛᱟᱵᱚ᱾ ᱟᱨ ᱱᱚᱝᱠᱟ ᱜᱮ ᱡᱟᱦᱟᱸ ᱫᱚ ᱢᱟᱹᱡᱷᱤ ᱥᱮᱨᱣᱟ ᱟᱹᱨᱤ ᱵᱮᱡᱷᱟ ᱠᱚ ᱛᱩᱧᱟ, ᱚᱱᱠᱟ ᱞᱮᱠᱟ ᱛᱮᱜᱮ ᱟᱵᱚ ᱥᱟᱛᱨᱟᱜᱟᱪᱷᱤ ᱨᱮᱦᱚᱸ ᱱᱚᱰᱮ ᱟᱵᱚ ᱰᱮᱨᱟ ᱵᱟᱥᱤᱱᱫᱟ ᱠᱟᱛᱮ ᱡᱟᱦᱟᱸ ᱛᱤᱱᱟᱹᱜ ᱢᱮᱱᱟᱜ ᱵᱚᱱᱟ ᱠᱷᱮᱨᱣᱟᱞ ᱥᱟᱱᱛᱟᱲ ᱦᱚᱯᱚᱱ, ᱟᱵᱚ ᱦᱚᱸ ᱟᱵᱚ ᱦᱟᱯᱲᱟᱢ ᱠᱚᱣᱟᱜ ᱥᱮᱨᱣᱟ ᱟᱹᱨᱤ ᱥᱟᱵ ᱫᱚᱦᱚ ᱞᱟᱹᱜᱤᱫ ᱛᱮᱜᱮ ᱱᱚᱰᱮ ᱦᱚᱸ ᱵᱚᱪᱷᱚᱨ ᱵᱚᱪᱷᱚᱨ ᱥᱤᱧ ᱥᱟᱠᱨᱟᱛ ᱦᱤᱞᱳᱜ ᱵᱮᱡᱷᱟ ᱵᱚ ᱛᱩᱧᱟ᱾ ᱚᱱᱠᱟ ᱞᱮᱠᱟ ᱛᱮᱜᱮ ᱛᱮᱦᱮᱧ ᱱᱮᱥᱟᱜ ᱞᱮᱠᱟᱛᱮ ᱱᱚᱜᱼᱚᱭ ᱡᱮ ᱵᱮᱡᱷᱟ ᱵᱚ ᱛᱩᱧ ᱠᱮᱜᱼᱟ, ᱵᱮᱡᱷᱟ ᱛᱩᱧ ᱠᱟᱛᱮ ᱱᱚᱣᱟ ᱫᱚ ᱡᱟᱦᱟᱸ ᱫᱚᱠᱚ ᱢᱮᱛᱟᱜ ᱠᱟᱱᱟ ᱢᱟᱨᱮ ᱥᱮᱨᱢᱟ ᱨᱮᱱᱟᱜ ᱵᱟᱹᱲᱤᱡ ᱥᱮ ᱢᱟᱱᱮ ᱚᱥᱩᱵᱷᱚ ᱥᱚᱠᱛᱤ, ᱱᱚᱣᱟ ᱫᱚ ᱯᱟᱞᱮᱱ ᱛᱮᱦᱮᱧ ᱜᱮ ᱚᱱᱟ ᱫᱚᱵᱚ ᱛᱩᱧ ᱜᱚᱡ ᱠᱮᱜᱼᱟ᱾ ᱜᱟᱯᱟ ᱠᱷᱚᱱ ᱫᱚ ᱱᱟᱣᱟ ᱥᱮᱨᱢᱟ ᱦᱩᱭᱩᱜᱚᱜ ᱠᱟᱱᱟ᱾ ᱱᱟᱣᱟ ᱥᱮᱨᱢᱟ ᱨᱮ ᱡᱮᱢᱚᱱ ᱥᱟᱱᱟᱢ ᱠᱚᱜᱮ ᱱᱟᱭᱛᱮ ᱱᱟᱯᱟᱭ ᱛᱮ ᱥᱩᱞᱩᱠ ᱱᱤᱨᱚᱲ ᱛᱮ ᱡᱮᱢᱚᱱ ᱵᱚ ᱛᱟᱦᱮᱱ ᱢᱟ, ᱟᱵᱚᱱᱟᱜ ᱡᱩᱢᱤᱫ ᱵᱚ ᱵᱟᱧᱪᱟᱣ ᱫᱚᱦᱚᱭ ᱢᱟ, ᱟᱵᱚᱱᱟᱜ ᱥᱮᱨᱣᱟ ᱟᱹᱨᱤ ᱡᱟᱭᱡᱩᱜᱽ ᱡᱤᱭᱟᱹᱲ ᱵᱚ ᱫᱚᱦᱚᱭᱟ ᱟᱨ ᱟᱵᱚᱨᱮᱱ ᱯᱚᱯᱚᱝᱲᱟ ᱠᱚᱦᱚᱸ ᱱᱚᱣᱟ ᱵᱚ ᱧᱮᱞ ᱪᱮᱫ ᱦᱚᱪᱚ ᱠᱚᱣᱟ᱾ ᱱᱚᱣᱟ ᱠᱚ ᱢᱮᱱ ᱠᱟᱛᱮ ᱜᱮ ᱱᱚᱰᱮ ᱫᱚ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ᱾ ᱡᱚᱭ ᱡᱤᱱ᱾